ᱵᱷᱤᱰᱤᱭᱳ ᱯᱮ ᱧᱮᱞᱮᱫ ᱠᱟᱱ ᱡᱚᱛᱚ ᱵᱚᱭᱦᱟ ᱢᱤᱥᱨᱟ ᱠᱚ, ᱤᱧ ᱟᱨ ᱱᱚᱣᱟ ᱟᱞᱮᱭᱟᱜ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱡ ᱟᱯᱮ ᱡᱚᱛᱚ ᱠᱚ ᱟᱹᱰᱤ ᱨᱟᱹᱥᱠᱟᱹ ᱥᱟᱞᱟᱜ ᱠᱷᱟᱹᱱᱫᱽᱨᱤᱧ ᱫᱩᱞᱟᱹᱲ ᱛᱮ ᱡᱤᱥᱩ ᱢᱟᱨᱟᱝ, ᱡᱟᱭ ᱢᱟᱹᱥᱤ ᱠᱤ᱾ ᱤᱥᱚᱨᱮ ᱥᱟᱨᱦᱟᱣ ᱠᱚᱜ ᱢᱟ, ᱮᱱᱛᱮᱫ ᱱᱚᱝᱠᱟᱱᱟᱜ ᱟᱹᱛ ᱟᱨ ᱚᱠᱛᱮ ᱟᱵᱚᱣᱟᱜ ᱡᱤᱭᱚᱱ ᱨᱮ ᱡᱚᱲᱟᱣ ᱠᱟᱜᱼᱟ᱾ ᱟᱫᱚ ᱛᱮᱦᱮᱧᱟᱜ ᱱᱚᱣᱟ ᱵᱷᱤᱰᱤᱭᱳ ᱨᱮᱫᱚ ᱢᱤᱫᱴᱤᱡ ᱵᱤᱥᱮᱥ ᱠᱟᱛᱷᱟᱧ ᱞᱟᱹᱭ ᱵᱚᱱᱟ, ᱡᱮ ᱠᱤ ᱱᱚᱣᱟ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱨᱮ ᱱᱚᱣᱟ ᱪᱮᱱᱮᱞ ᱨᱮ ᱵᱷᱤᱰᱤᱭᱳ ᱚᱠᱟ ᱚᱠᱟ ᱫᱚ ᱵᱟᱫᱚᱜ ᱠᱟᱱᱟ᱾ ᱟᱫᱚ ᱚᱱᱟ ᱤᱭᱟᱹᱛᱮ ᱟᱞᱚᱯᱮ ᱦᱩᱫᱤᱥ ᱛᱟᱵᱚᱱᱟ ᱡᱮ ᱠᱤ ᱵᱷᱤᱰᱤᱭᱳ ᱫᱚ ᱵᱟᱝ ᱦᱤᱡᱩᱜ ᱠᱟᱱᱟ᱾ ᱱᱤᱛᱚᱜ ᱪᱮᱫ ᱦᱩᱭᱩᱜ ᱠᱟᱱᱟ, ᱠᱟᱹᱢᱤ ᱠᱚᱨᱮ ᱦᱟᱱᱛᱮ ᱱᱟᱛᱮ ᱞᱮ ᱯᱷᱟᱸᱥᱟᱜ ᱠᱟᱱᱟ, ᱟᱨ ᱚᱱᱟ ᱵᱤᱥᱮᱥ ᱠᱟᱹᱢᱤ ᱠᱚ ᱛᱟᱦᱮᱱ ᱠᱟᱱ ᱤᱭᱟᱹᱛᱮ ᱵᱷᱤᱰᱤᱭᱳ ᱵᱟᱞᱮ ᱟᱯᱞᱳᱰ ᱫᱟᱲᱮᱭᱟᱜ ᱠᱟᱱᱟ᱾ ᱟᱫᱚ ᱢᱟ ᱚᱠᱟ ᱠᱚ ᱱᱚᱣᱟ ᱪᱮᱱᱮᱞ ᱨᱮ ᱵᱷᱤᱰᱤᱭᱳ ᱢᱮᱱᱟᱜ, ᱚᱱᱟ ᱠᱚ ᱵᱷᱤᱰᱤᱭᱳ ᱢᱟ ᱧᱮᱞ ᱛᱟᱵᱚᱱ ᱯᱮ᱾ ᱪᱮᱫᱟᱜ ᱮᱱᱛᱮᱫ ᱛᱮᱦᱮᱧ ᱯᱨᱚᱵᱷᱩ ᱡᱤᱥᱩ ᱢᱟᱹᱥᱤ ᱨᱮ ᱟᱵᱚ ᱡᱟᱢᱟᱲ ᱠᱚᱜ ᱫᱚ ᱛᱟᱦᱮᱱ ᱟᱹᱰᱤ ᱡᱟᱹᱨᱩᱲ ᱜᱮᱭᱟ᱾ ᱤᱥᱚᱨᱟᱜ ᱠᱟᱛᱷᱟ ᱫᱚ ᱢᱤᱫᱴᱤᱡ ᱱᱟᱣᱟᱱᱟᱜ ᱠᱟᱛᱷᱟ ᱦᱤᱡᱩᱜᱼᱟ, ᱚᱱᱠᱟ ᱫᱚ ᱵᱟᱝ ᱠᱟᱱᱟ᱾ ᱡᱚᱛᱚ ᱠᱟᱛᱷᱟ ᱜᱮ, ᱵᱟᱭᱵᱮᱞ ᱨᱮᱭᱟᱜ ᱡᱚᱛᱚ ᱠᱟᱛᱷᱟ ᱜᱮ, ᱤᱥᱚᱨᱟᱜ ᱡᱚᱛᱚ ᱠᱟᱛᱷᱟ ᱜᱮ ᱱᱟᱣᱟ ᱜᱮᱭᱟ ᱟᱨ ᱚᱱᱟᱨᱮ ᱟᱹᱰᱤ ᱫᱟᱲᱮ ᱢᱮᱱᱟᱜᱼᱟ᱾ ᱟᱫᱚ ᱛᱮᱦᱮᱧ ᱱᱚᱣᱟ ᱜᱤᱧ ᱵᱟᱰᱟᱭ ᱦᱚᱪᱚᱭᱮᱫ ᱵᱚᱱ ᱠᱟᱱᱟ᱾ ᱟᱫᱚ ᱟᱞᱚᱯᱮ ᱦᱩᱫᱤᱥ ᱛᱟᱵᱚᱱᱟ ᱢᱤᱫᱴᱤᱡ ᱱᱟᱣᱟ ᱵᱷᱤᱰᱤᱭᱳ ᱦᱤᱡᱩᱜᱼᱟ, ᱛᱚᱵᱮ ᱟᱹᱱᱤᱡ ᱤᱧ ᱧᱮᱞᱟ ᱱᱚᱣᱟ ᱪᱮᱱᱮᱞ ᱫᱚ, ᱚᱱᱠᱟ ᱫᱚ ᱟᱞᱚᱯᱮ ᱦᱩᱫᱤᱥ ᱛᱟᱵᱚᱱᱟ᱾ ᱟᱨᱤᱧ ᱢᱮᱱ ᱠᱮᱭᱟ, ᱱᱚᱣᱟ ᱠᱚ ᱛᱤᱱᱟᱹᱜ ᱵᱷᱤᱰᱤᱭᱳ ᱢᱮᱱᱟᱜ, ᱚᱠᱟ ᱟᱢ ᱛᱮᱦᱮᱧᱮᱢ ᱧᱮᱞ ᱫᱟ, ᱪᱮᱫ ᱥᱤᱠᱷᱟᱹᱣᱱᱟᱢ ᱧᱟᱢ ᱠᱮᱫᱟ, ᱢᱤᱫ ᱜᱷᱟᱹᱲᱤ ᱫᱩᱲᱩᱵ ᱠᱟᱛᱮ ᱟᱢ ᱦᱩᱫᱤᱥ ᱟᱨ ᱜᱟᱱᱰᱚᱱ ᱢᱮ, ᱟᱨ ᱤᱱᱟᱹ ᱵᱟᱫᱽ ᱨᱮ ᱠᱚᱭ ᱡᱚᱝ ᱢᱮ᱾ ᱧᱮᱞᱟᱢ ᱟᱢᱟᱜ ᱡᱤᱭᱚᱱ ᱨᱮ ᱟᱭᱢᱟ ᱩᱛᱟᱹᱨ ᱵᱚᱫᱚᱞ ᱟᱨ ᱯᱷᱮᱨᱟᱣ ᱟᱢᱮᱢ ᱧᱟᱢᱟ, ᱟᱨ ᱦᱟᱦᱟᱲᱟ ᱠᱟᱹᱢᱤ ᱟᱢᱟᱜ ᱡᱤᱭᱚᱱ ᱨᱮ, ᱟᱢᱟᱜ ᱜᱷᱟᱨᱚᱸᱡᱽ ᱨᱮ ᱦᱩᱭᱩᱜᱼᱟ᱾ ᱚᱱᱟ ᱤᱥᱚᱨᱟᱜ ᱠᱟᱛᱷᱟ ᱨᱮ ᱵᱤᱥᱣᱟᱹᱥ ᱠᱟᱛᱮ ᱟᱢ ᱠᱚᱭ ᱡᱚᱝ ᱦᱩᱭᱩᱜ ᱛᱟᱢᱟ᱾ ᱟᱫᱚ ᱟᱞᱮ ᱞᱮ ᱠᱩᱨᱩᱢᱩᱴᱩᱭ ᱜᱮᱭᱟ, 2 ᱫᱤᱱ ᱵᱟᱫ, 3 ᱫᱤᱱ ᱵᱟᱫ ᱵᱷᱤᱰᱤᱭᱳ ᱫᱚ ᱡᱟᱹᱨᱩᱲ ᱦᱤᱡᱩᱜ ᱜᱮᱭᱟ᱾ ᱟᱨ ᱥᱚᱢᱚᱭ ᱟᱨ ᱚᱠᱛᱮ ᱟᱞᱮ ᱞᱮ ᱧᱟᱢ ᱞᱮᱠᱷᱟᱡ ᱫᱤᱱᱟᱹᱢ ᱫᱤᱱ ᱜᱮ ᱵᱷᱤᱰᱤᱭᱳ ᱞᱮ ᱟᱯᱞᱳᱰᱟ᱾ ᱟᱨ ᱱᱚᱣᱟ ᱪᱮᱱᱮᱞ ᱠᱷᱚᱡ ᱫᱚ ᱵᱷᱤᱰᱤᱭᱳ ᱦᱤᱡᱩᱜ ᱜᱮᱭᱟ᱾ ᱚᱱᱟ ᱤᱭᱟᱹᱛᱮᱧ ᱢᱮᱱ ᱠᱮᱭᱟ, ᱢᱟ ᱵᱷᱤᱰᱤᱭᱳ ᱠᱚᱫᱚ ᱧᱮᱞ ᱤᱫᱤᱭ ᱛᱟᱵᱚᱱ ᱯᱮ᱾ ᱟᱨ ᱢᱤᱫ ᱮᱴᱟᱜ ᱠᱚ ᱱᱚᱣᱟ ᱠᱩᱞ ᱠᱟᱛᱮ ᱟᱢ ᱦᱚᱸ ᱟᱢᱟᱜ ᱵᱷᱟᱹᱜᱤᱫᱟᱨᱤ ᱚᱱᱟᱨᱮ ᱩᱫᱩᱜ ᱢᱮ᱾ ᱢᱤᱫᱴᱮᱱ ᱡᱤᱢᱢᱟᱹ ᱤᱥᱚᱨ ᱥᱮᱫ ᱠᱷᱚᱡ, ᱤᱥᱚᱨᱟᱜ ᱠᱟᱛᱷᱟ ᱯᱟᱥᱱᱟᱣ ᱨᱮᱭᱟᱜ ᱢᱤᱫᱴᱮᱱ ᱡᱤᱢᱢᱟᱹ ᱠᱟᱹᱢᱤ ᱟᱢ ᱦᱚᱸ ᱩᱫᱩᱜ ᱢᱮ᱾ ᱥᱮᱭᱟᱨ ᱠᱟᱛᱮ ᱟᱢ ᱜᱚᱲᱚᱜ ᱢᱮ᱾ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱠᱷᱚᱡ ᱟᱯᱮ ᱡᱚᱛᱚ ᱠᱚ ᱞᱟᱹᱜᱤᱫ ᱛᱤᱱᱟᱹᱜ ᱯᱮ ᱥᱚᱢᱯᱚᱨᱠ ᱠᱟᱜ ᱟᱞᱮ ᱛᱩᱞᱩᱡ, ᱟᱨ ᱟᱭᱢᱟ ᱢᱩᱥᱠᱤᱞᱟᱜ ᱠᱚᱯᱮ ᱞᱟᱹᱭ ᱠᱟᱜᱼᱟ, ᱟᱭᱢᱟ ᱟᱭᱢᱟ ᱡᱟᱭᱜᱟ ᱠᱷᱚᱡ ᱯᱮ ᱯᱷᱳᱱ ᱠᱟᱜᱼᱟ, ᱳᱭᱮᱥᱴ ᱵᱟᱝᱜᱟᱞ ᱠᱷᱚᱡ, ᱵᱤᱦᱟᱨ ᱠᱷᱚᱡ, ᱱᱮᱯᱟᱞ ᱠᱷᱚᱡ, ᱟᱨ ᱟᱯᱮ ᱟᱵᱚ ᱡᱷᱟᱲᱠᱷᱚᱸᱰ ᱫᱤᱥᱚᱢ ᱨᱮᱱ ᱠᱟᱱᱟ ᱯᱮ ᱥᱮ ᱵᱟᱝᱜᱟᱞ ᱨᱮᱱ ᱠᱟᱱᱟ ᱯᱮ ᱟᱨ ᱵᱟᱦᱨᱮ ᱥᱟᱣᱩᱛᱷ ᱤᱱᱰᱤᱭᱟ ᱠᱚᱨᱮ ᱯᱮ ᱛᱟᱦᱮᱱ ᱠᱟᱱᱟ, ᱠᱟᱹᱢᱤ ᱴᱷᱟᱹᱭ ᱠᱚᱨᱮ ᱯᱮ ᱛᱟᱦᱮᱱ ᱠᱟᱱᱟ, ᱡᱚᱛᱚ ᱯᱮ ᱞᱟᱹᱭ ᱠᱟᱜᱼᱟ, ᱡᱚᱛᱚ ᱠᱚ ᱞᱟᱹᱜᱤᱫ ᱞᱮ ᱠᱚᱭ ᱡᱚᱝ ᱫᱟ᱾ ᱤᱥᱥᱚᱨ ᱵᱟᱵᱟ ᱫᱚ ᱟᱭᱟᱜ ᱫᱟᱭᱟ ᱞᱟᱛᱟᱨ ᱨᱮ ᱡᱮᱢᱚᱱᱮ ᱫᱚᱦᱚ ᱯᱮ ᱟᱨᱮ ᱜᱚᱲᱚ ᱯᱮ᱾ ᱛᱤᱦᱤᱧ ᱤᱥᱥᱚᱨᱟᱜ ᱠᱟᱛᱷᱟᱭ ᱢᱮᱱ ᱫᱟ, ᱮ ᱞᱟᱸᱜᱟ ᱟᱨ ᱵᱩᱡᱷᱟ ᱛᱮ ᱛᱮᱱ ᱠᱟᱱ, ᱫᱮᱞᱟ ᱤᱧ ᱴᱷᱮᱡ ᱦᱤᱡᱩᱜ ᱯᱮ, ᱤᱧ ᱜᱤᱧ ᱡᱤᱨᱟᱹᱣ ᱦᱚᱪᱚ ᱯᱮᱭᱟ᱾ ᱟᱫᱚ ᱱᱚᱣᱟ ᱠᱟᱛᱷᱟ ᱛᱤᱦᱤᱧ, ᱤᱥᱥᱚᱨᱟᱜ ᱱᱚᱣᱟ ᱠᱟᱛᱷᱟ ᱠᱷᱟᱹᱱᱫᱽᱨᱤᱧ ᱛᱮ ᱛᱤᱦᱤᱧ ᱟᱵᱚ ᱵᱚᱱ ᱦᱩᱫᱤᱥ ᱞᱮᱠᱷᱟᱡ, ᱟᱵᱚ ᱫᱚ ᱥᱟᱹᱨᱤᱜᱮ ᱯᱟᱹᱯᱤ ᱦᱚᱲ ᱠᱟᱱᱟ ᱵᱚᱱ᱾ ᱦᱩᱫᱤᱥ ᱛᱮᱵᱚᱱ ᱠᱟᱹᱭ ᱫᱟ, ᱵᱟᱹᱲᱤᱡ ᱠᱟᱹᱢᱤ ᱛᱮᱵᱚᱱ ᱠᱟᱹᱭ ᱜᱚᱫ ᱫᱟ, ᱤᱥᱥᱚᱨᱟᱜ ᱦᱩᱠᱩᱢ ᱵᱟᱵᱚᱱ ᱵᱟᱛᱟᱣ ᱫᱟᱲᱮᱭᱟᱜ ᱠᱟᱱᱟ᱾ ᱛᱤᱦᱤᱧ ᱫᱤᱱᱟᱹᱢ ᱫᱤᱱ ᱩᱱᱤᱭᱟᱜ ᱠᱟᱛᱷᱟ ᱥᱮᱫ ᱞᱮᱠᱟᱛᱮ ᱥᱩᱨᱩᱜ ᱟᱹᱰᱤ ᱡᱟᱹᱨᱩᱲ ᱠᱟᱱ ᱛᱟᱵᱚᱱᱟ᱾ ᱟᱫᱚ ᱛᱤᱦᱤᱧ ᱟᱢ ᱠᱟᱹᱢᱤ ᱫᱤᱥᱚᱢ ᱨᱮ ᱢᱮᱱᱟᱢ ᱨᱮᱦᱚᱸ, ᱤᱥᱥᱚᱨ ᱫᱤᱥᱟᱹ ᱠᱟᱛᱮ, ᱤᱥᱥᱚᱨᱟᱜ ᱱᱚᱣᱟ ᱠᱚ ᱠᱟᱛᱷᱟ ᱫᱤᱥᱟᱹ ᱠᱟᱛᱮ ᱛᱤᱦᱤᱧ ᱟᱢᱮᱢ ᱥᱩᱨ ᱫᱟᱲᱮᱭᱟᱜᱼᱟ᱾ ᱟᱫᱚ ᱟᱢᱟᱜ ᱡᱚᱛᱚ ᱠᱟᱹᱭ ᱜᱷᱟᱹᱴ ᱠᱚ ᱤᱠᱟᱹᱭ ᱛᱟᱢᱟ᱾ ᱮᱱᱛᱮ ᱢᱮᱱᱫᱟ, ᱡᱟᱦᱟᱸ ᱛᱤᱱᱟᱹᱜ ᱟᱢᱟᱜ ᱡᱤᱭᱚᱱ ᱨᱮ ᱵᱟᱹᱲᱤᱡ ᱠᱟᱹᱢᱤ ᱛᱮ ᱠᱟᱹᱭ ᱦᱩᱭ ᱠᱟᱱ, ᱚᱱᱟ ᱫᱚ ᱤᱠᱟᱹ ᱟᱢᱮᱢ ᱧᱟᱢᱟ᱾ ᱠᱷᱤᱡᱩᱜ ᱤᱥᱥᱚᱨ ᱴᱷᱮᱡ ᱟᱢ ᱥᱩᱨᱩᱜ ᱦᱩᱭᱩᱜ ᱛᱟᱢᱟ, ᱟᱢᱟᱜ ᱢᱚᱱ ᱚᱱᱛᱚᱨ ᱩᱱᱤ ᱡᱤᱢᱟᱹᱣᱟᱭ ᱦᱩᱭᱩᱜᱼᱟ᱾ ᱟᱫᱚ ᱱᱚᱣᱟ ᱪᱮᱱᱮᱞ ᱠᱷᱚᱡ ᱟᱯᱮ ᱡᱚᱛᱚ ᱠᱚ ᱟᱹᱰᱤ ᱟᱹᱰᱤ ᱥᱟᱨᱦᱟᱣ ᱤᱧ ᱮᱢᱟᱯᱮ ᱠᱟᱱᱟ, ᱡᱮ ᱠᱤ ᱡᱟᱣᱜᱮ ᱱᱚᱣᱟ ᱵᱷᱤᱰᱤᱭᱳ ᱯᱮ ᱧᱮᱞ ᱫᱟ ᱟᱨ ᱟᱯᱮᱭᱟᱜ ᱢᱚᱱ ᱚᱱᱛᱚᱨ ᱠᱚᱢᱮᱱᱴ ᱥᱮᱫ ᱞᱮᱠᱟ ᱛᱮᱯᱮ ᱵᱟᱲᱟᱭ ᱦᱚᱪᱚ ᱠᱟᱹᱫᱤᱧ ᱥᱮ ᱟᱞᱮ ᱯᱮ ᱵᱟᱰᱟᱭ ᱦᱚᱪᱚ ᱟᱠᱟᱫ ᱞᱮ, ᱚᱱᱟ ᱤᱭᱟᱹᱛᱮ ᱟᱞᱮ ᱡᱚᱛᱚ ᱥᱮᱫ ᱠᱷᱚᱡ ᱟᱹᱰᱤ ᱟᱹᱰᱤ ᱥᱟᱨᱦᱟᱣ᱾ ᱱᱚᱣᱟ ᱵᱷᱤᱰᱤᱭᱳ ᱛᱤᱱᱟᱹᱜ ᱯᱮ ᱧᱮᱞᱮᱫ ᱠᱟᱱ, ᱡᱟᱣᱜᱮ ᱟᱯᱮ ᱠᱚᱭ ᱡᱚᱝ ᱞᱮ ᱫᱤᱥᱟᱹ ᱯᱮᱭᱟ᱾ ᱤᱥᱥᱚᱨ ᱜᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱟᱯᱮ ᱡᱚᱛᱚ ᱠᱚ ᱡᱤᱥᱩ ᱢᱟᱨᱟᱝ᱾ ᱡᱚᱭ ᱢᱟᱥᱤ ᱠᱤ᱾